ᱱᱤᱡᱮ ᱵᱟᱧᱪᱟᱣ ᱛᱩᱞᱩᱡ ᱨᱮ ᱟᱬᱜᱚ ᱟᱠᱟᱫᱤᱧᱟᱭ, ᱛᱚᱵᱮ ᱠᱷᱮᱞ ᱠᱷᱚᱛᱚᱢ ᱠᱟᱛᱮ ᱜᱮ ᱨᱟᱠᱟᱵᱟ᱾ ᱮᱢᱱᱤ ᱥᱤᱢᱱᱤ ᱫᱚ ᱵᱟᱝᱟ᱾ ᱟᱡ ᱵᱟᱹᱦᱩ ᱱᱚᱝᱠᱟᱱ ᱠᱮᱨᱮᱠᱴᱟᱨᱞᱮᱥ ᱠᱩᱲᱤ ᱜᱤᱫᱽᱨᱟᱹ ᱥᱟᱶ ᱫᱚ ᱚᱠᱚᱭ ᱥᱚᱝᱥᱟᱨ ᱥᱟᱱᱟᱭᱮᱭᱟ? ᱛᱚ ᱠᱩᱲᱤ ᱜᱤᱫᱽᱨᱟᱹ ᱫᱚ ᱦᱟᱸᱜ ᱥᱚᱝᱥᱟᱨ ᱥᱟᱱᱟᱭᱮ ᱜᱮᱭᱟ, ᱦᱮᱸ ᱥᱮ ᱵᱟᱝ? ᱠᱩᱲᱤ ᱜᱤᱫᱽᱨᱟᱹ ᱫᱚ ᱥᱚᱝᱥᱟᱨ ᱥᱟᱱᱟᱭᱮ ᱜᱮᱭᱟ, ᱠᱤᱱᱛᱩ ᱠᱚᱲᱟ ᱜᱤᱫᱽᱨᱟᱹ ᱫᱚ ᱤᱱᱴᱟᱨᱮᱥᱴ ᱵᱟᱝ ᱛᱟᱦᱮᱱᱟ᱾ ᱰᱟᱺᱜᱩᱣᱟᱹ ᱠᱩᱲᱤ ᱜᱤᱫᱽᱨᱟᱹ ᱡᱩᱫᱤ ᱠᱮᱨᱮᱠᱴᱟᱨᱞᱮᱥ ᱜᱮᱭᱟ, ᱚᱱᱟ ᱫᱚ ᱴᱷᱤᱠ ᱜᱮ, ᱡᱚᱛᱚ ᱠᱚ ᱢᱟᱱᱟᱣ ᱫᱟᱲᱮᱭᱟᱜᱼᱟ, ᱠᱤᱱᱛᱩ ᱵᱟᱹᱦᱩᱲᱤᱭᱟᱹ ᱡᱚᱠᱷᱚᱱ ᱠᱮᱨᱮᱠᱴᱟᱨᱞᱮᱥ ᱮᱱᱟᱭ, ᱡᱚᱛᱚ ᱦᱚᱲᱟᱜ ᱜᱮ ᱮᱴᱨᱟᱠᱥᱚᱱ ᱪᱟᱵᱟᱜ ᱛᱟᱠᱚᱣᱟ᱾ ᱡᱟᱦᱟᱸᱭ ᱠᱚᱲᱟ ᱜᱤᱫᱽᱨᱟᱹ ᱟᱜᱷᱟᱛᱮ ᱧᱟᱢᱟ, ᱠᱚᱥᱴᱚᱭ ᱧᱟᱢᱟ, ᱩᱱᱤ ᱫᱚ ᱮᱠᱫᱚᱢ ᱥᱴᱮᱴ ᱨᱮ ᱢᱮᱱᱟᱜ ᱜᱮᱭᱟ᱾ ᱚᱠᱚᱭᱟᱜ ᱥᱤᱪᱩᱭᱮᱥᱚᱱ ᱪᱮᱫ ᱞᱮᱠᱟ ᱵᱷᱟᱵᱛᱮ ᱥᱚᱢᱚᱥᱥᱟ ᱦᱤᱡᱩᱜᱼᱟ, ᱚᱱᱟ ᱫᱚ ᱞᱟᱹᱭ ᱫᱚ ᱵᱟᱝ ᱜᱟᱱᱚᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱦᱮᱸ ᱭᱟ, ᱮᱥᱯᱤ ᱦᱮᱨᱮᱞ, ᱟᱢ ᱡᱮ ᱱᱩᱱᱟᱹᱜ ᱵᱚᱠᱟ ᱪᱳᱫᱟ ᱢᱮᱱᱛᱮ ᱤᱧ ᱫᱚ ᱡᱤᱵᱚᱱ ᱨᱮ ᱵᱟᱹᱧ ᱵᱟᱲᱟᱭ ᱞᱮᱫ ᱛᱟᱦᱮᱱᱟ᱾ ᱟᱢ ᱞᱮᱠᱟᱱ ᱵᱚᱠᱟ ᱪᱳᱫᱟ ᱛᱮᱦᱮᱧ ᱟᱹᱱᱤᱡ ᱧᱮᱞ ᱟᱱᱟ᱾ ᱦᱚᱲ ᱫᱚ ᱵᱤᱞᱤ ᱦᱩᱲᱩ ᱨᱮᱠᱚ ᱨᱟᱪᱟᱜᱚᱜ ᱠᱟᱱᱟ, ᱟᱢ ᱫᱚ ᱜᱟᱹᱪᱷᱤ ᱦᱩᱲᱩ ᱨᱮᱢ ᱨᱟᱪᱟᱜᱚᱜ ᱠᱟᱱᱟ᱾ ᱛᱤᱱᱟᱹᱜ ᱞᱟᱸᱫᱟ ᱨᱮᱱᱟᱜ ᱠᱟᱛᱷᱟ ᱠᱟᱱᱟ ᱵᱟᱝ ᱛᱮ, ᱦᱮᱸ? ᱱᱚᱝᱠᱟᱱ ᱠᱚᱲᱟ ᱫᱚ ᱛᱮᱦᱮᱧ ᱟᱹᱱᱤᱡ ᱧᱮᱞ ᱟᱱᱟ᱾ ᱵᱟᱦ, ᱵᱟᱦ ᱵᱮᱴᱟ, ᱵᱟᱦ᱾ ᱛᱚ ᱢᱟᱱᱮ ᱮᱛᱚ ᱤᱱᱴᱟᱨᱮᱥᱴᱮᱰ, ᱢᱟᱱᱮ ᱞᱟᱡᱟᱣ ᱛᱮ ᱵᱩᱡᱷᱟᱹᱜ ᱠᱟᱱᱟ, ᱢᱟᱱᱮ ᱪᱮᱫ ᱵᱚ ᱠᱟᱛᱷᱟᱭ ᱢᱮᱱᱫᱟ, ᱵᱟᱦ ᱵᱮᱴᱟ ᱵᱟᱦ᱾ ᱱᱚᱰᱮ ᱫᱚ ᱨᱟᱹᱥᱠᱟᱹ ᱨᱮᱱᱟᱜ ᱥᱮ ᱮᱱᱴᱟᱨᱴᱮᱱᱢᱮᱱᱴ ᱪᱟᱞᱟᱜ ᱠᱟᱱᱟ ᱥᱮ ᱪᱮᱫ ᱪᱟᱞᱟᱜ ᱠᱟᱱᱟ? ᱞᱟᱭᱤᱯᱷ ᱨᱮ ᱢᱟᱱᱮ ᱥᱤᱨᱤᱭᱟᱥ ᱢᱮᱴᱟᱨ ᱪᱟᱞᱟᱜ ᱠᱟᱱᱟ, ᱦᱮᱸ ᱥᱮ ᱵᱟᱝ? ᱛᱚ ᱥᱤᱨᱤᱭᱟᱥ ᱢᱮᱴᱟᱨ ᱨᱮ ᱚᱱᱠᱟ ᱞᱮᱠᱟᱱᱟᱜ ᱠᱟᱛᱷᱟ ᱢᱟᱱᱮ ᱪᱮᱫ ᱞᱮᱠᱟᱱ ᱦᱚᱲ ᱠᱚ ᱢᱮᱱ ᱫᱟᱲᱮᱭᱟᱜᱼᱟ? ᱵᱩᱡᱽ ᱛᱟᱵᱚᱱ ᱯᱮ ᱛᱟᱦᱚᱞᱮ, ᱪᱮᱫ ᱞᱮᱠᱟᱱ ᱦᱚᱲ ᱠᱚ ᱢᱮᱱ ᱫᱟᱲᱮᱭᱟᱜᱼᱟ ᱚᱱᱠᱟ ᱞᱮᱠᱟ ᱢᱟᱡᱟᱠ ᱠᱚ ᱩᱲᱟᱹᱣ? ᱢᱤᱫᱴᱮᱱ ᱡᱟᱶᱟᱭ ᱛᱤᱱᱟᱹᱜ ᱱᱤᱪ ᱠᱚ ᱢᱚᱱᱮᱭᱟ, ᱞᱟᱛᱟᱨ ᱠᱚ ᱢᱚᱱᱮᱭᱟ, ᱛᱤᱱᱟᱹᱜ ᱵᱚᱠᱟ ᱪᱳᱫᱟ ᱠᱚ ᱢᱚᱱᱮᱭᱟ, ᱚᱱᱟ ᱠᱷᱟᱹᱛᱤᱨ ᱱᱚᱝᱠᱟ ᱞᱮᱠᱟᱭ ᱢᱟᱡᱟᱠᱮᱭᱟ, ᱮᱜᱮᱨ᱾ ᱛᱤᱱᱟᱹᱜ ᱛᱩᱪᱪᱷᱚᱭ ᱢᱚᱱᱮᱭᱟ ᱟᱡᱨᱮᱱ ᱡᱟᱶᱟᱭ, ᱦᱮᱸ ᱥᱮ ᱵᱟᱝ? ᱢᱟᱱᱮ ᱡᱚᱵᱽᱨᱟ ᱢᱮᱱᱛᱮ ᱦᱚᱸ ᱵᱟᱭ ᱢᱚᱱᱮᱭᱟ, ᱦᱮᱸ ᱥᱮ ᱵᱟᱝ? ᱚᱱᱠᱟᱱ ᱦᱚᱲ ᱜᱮ ᱱᱚᱝᱠᱟᱱᱟᱜ ᱠᱟᱛᱷᱟᱭ ᱢᱮᱱ ᱫᱟᱲᱮᱭᱟᱜᱼᱟ, ᱦᱮᱸ ᱥᱮ? ᱪᱮᱫ ᱯᱮ ᱞᱟᱹᱭ ᱛᱟᱵᱚᱱᱟ? ᱪᱚᱞᱚ᱾ ᱞᱟᱹᱭ ᱠᱮᱫᱟ ᱤᱧ ᱜᱤᱧ ᱜᱟᱞᱟᱛᱟ᱾ ᱤᱧ ᱡᱩᱫᱤ ᱛᱮᱦᱮᱧ ᱤᱧ ᱜᱟᱞᱟᱛ ᱠᱚᱜᱼᱟ, ᱟᱢᱨᱮᱱ ᱜᱤᱫᱽᱨᱟᱹ ᱯᱟᱹᱪᱷᱞᱟᱹ ᱨᱮᱫᱚ ᱛᱮᱦᱮᱧ ᱫᱚ ᱴᱟᱭᱤᱢ ᱵᱟᱹᱧ ᱣᱮᱥᱴ ᱠᱮᱭᱟ᱾ ᱚᱠᱚᱭ ᱠᱚᱲᱟ ᱴᱷᱮᱱᱤᱧ ᱛᱟᱦᱮᱸ ᱠᱚᱜᱼᱟ, ᱚᱠᱟᱨᱤᱧ ᱥᱚᱝᱥᱟᱨ ᱠᱮᱭᱟ, ᱚᱸᱰᱮᱧ ᱛᱟᱦᱮᱸ ᱠᱚᱜᱼᱟ᱾ ᱟᱢ ᱛᱚ ᱚᱸᱰᱮ ᱜᱮ ᱟᱥᱚᱞ ᱚᱠᱟᱛ ᱫᱚ ᱵᱩᱡᱽ ᱮᱱ ᱛᱟᱭᱟ᱾ ᱟᱥᱚᱞ ᱚᱠᱟᱛ ᱫᱚ ᱚᱸᱰᱮ ᱜᱮ ᱵᱩᱡᱽ ᱮᱱᱟ᱾ ᱠᱟᱨᱚᱱ ᱫᱚ ᱦᱩᱭᱩᱜ ᱠᱟᱱᱟ, ᱜᱤᱫᱽᱨᱟᱹ ᱯᱤᱫᱽᱨᱟᱹ ᱡᱩᱫᱤ ᱵᱟᱝ ᱠᱚ ᱛᱟᱦᱮᱸ ᱠᱚᱜ ᱛᱟᱭᱟ, ᱢᱮᱱᱫᱟᱭ, ᱮᱴᱟᱜ ᱠᱚᱲᱟ ᱜᱤᱫᱽᱨᱟᱹ ᱴᱷᱮᱱᱤᱧ ᱪᱟᱞᱟᱣ ᱠᱚᱜᱼᱟ᱾ ᱚᱸᱰᱮ ᱜᱮ ᱵᱩᱡᱩᱜ ᱠᱟᱱᱟ ᱡᱮ ᱮᱥᱴᱤ ᱦᱮᱨᱮᱞ ᱪᱮᱛᱟᱱ ᱨᱮ ᱛᱤᱱᱟᱹᱜ ᱜᱚᱨᱚᱡᱽ ᱫᱩᱞᱟᱹᱲ ᱢᱮᱱᱟᱜ ᱛᱟᱹᱠᱤᱱᱟ᱾ ᱡᱟᱶᱟᱭ ᱪᱮᱛᱟᱱ ᱨᱮᱫᱚ ᱠᱳᱱᱳ ᱜᱚᱨᱚᱡᱽ ᱫᱩᱞᱟᱹᱲ ᱵᱟᱹᱱᱩᱜᱼᱟ᱾ ᱜᱚᱨᱚᱡᱽ ᱫᱩᱞᱟᱹᱲ ᱡᱩᱫᱤ ᱢᱮᱱᱟᱜ ᱠᱷᱟᱱ ᱫᱚ ᱟᱡᱨᱮᱱ ᱜᱤᱫᱽᱨᱟᱹ ᱪᱮᱛᱟᱱ ᱨᱮ, ᱦᱮᱸ ᱥᱮ ᱵᱟᱝ? ᱱᱚᱸᱰᱮ ᱜᱮ ᱵᱩᱡᱩᱜ ᱠᱟᱱᱟ᱾ ᱪᱮᱫ ᱵᱚᱱ ᱞᱟᱹᱭᱟ ᱟᱫᱚ? ᱜᱚᱨᱚᱡᱽ ᱫᱩᱞᱟᱹᱲ ᱞᱮᱠᱟ ᱵᱩᱡᱩᱜ ᱠᱟᱱᱟ ᱠᱤ ᱱᱚᱸᱰᱮ ᱢᱮᱱᱟᱜᱼᱟ ᱮᱥᱴᱤ ᱦᱮᱨᱮᱞ ᱥᱮᱫ? ᱵᱟᱹᱱᱩᱜᱼᱟ᱾ ᱪᱚᱞᱚ᱾ ᱦᱮᱸ ᱭᱟ, ᱮᱥᱯᱤ ᱦᱮᱨᱮᱞ, ᱟᱢ ᱡᱮ ᱱᱩᱱᱟᱹᱜ ᱵᱚᱠᱟ ᱪᱳᱫᱟ ᱢᱮᱱᱛᱮ ᱤᱧ ᱫᱚ ᱡᱤᱵᱚᱱ ᱨᱮ ᱵᱟᱹᱧ ᱵᱟᱲᱟᱭ ᱞᱮᱫ ᱛᱟᱦᱮᱱᱟ᱾ ᱟᱢ ᱞᱮᱠᱟᱱ ᱵᱚᱠᱟ ᱪᱳᱫᱟ ᱫᱚ ᱛᱮᱦᱮᱧ ᱟᱹᱱᱤᱡ ᱧᱮᱞ ᱟᱱᱟ᱾ ᱦᱚᱲ ᱫᱚ ᱵᱤᱞᱤ ᱦᱩᱲᱩ ᱨᱮᱠᱚ ᱨᱟᱪᱟᱜᱚᱜ ᱠᱟᱱᱟ, ᱟᱢ ᱫᱚ ᱜᱟᱹᱪᱷᱤ ᱦᱩᱲᱩ ᱨᱮᱢ ᱨᱟᱪᱟᱜᱚᱜ ᱠᱟᱱᱟ᱾ ᱛᱤᱱᱟᱹᱜ ᱞᱟᱸᱫᱟ ᱨᱮᱱᱟᱜ ᱠᱟᱛᱷᱟ ᱠᱟᱱᱟ ᱵᱟᱝ ᱛᱮ? ᱛᱚ ᱠᱟᱛᱷᱟ ᱦᱩᱭᱩᱜ ᱠᱟᱱᱟ ᱱᱤᱭᱟᱹ, ᱡᱟᱦᱟᱸ ᱛᱤᱱᱟᱹᱜ ᱡᱤᱱᱤᱭᱟᱥ ᱜᱤᱫᱽᱨᱟᱹ ᱢᱮᱱᱟᱜ ᱠᱚᱣᱟ, ᱡᱟᱦᱟᱸ ᱛᱤᱱᱟᱹᱜ ᱤᱱᱴᱮᱞᱤᱡᱮᱱᱴ ᱜᱤᱫᱽᱨᱟᱹ ᱢᱮᱱᱟᱜ ᱠᱚᱣᱟ ᱵᱟᱝ, ᱩᱱᱠᱩ ᱠᱷᱚᱱᱟᱜ 1 ᱱᱚᱢᱵᱚᱨ ᱨᱮ ᱯᱟᱲᱟᱜᱼᱟ ᱮᱥᱯᱤ ᱦᱟᱭᱨᱟᱞ᱾ ᱤᱧ ᱫᱚ ᱱᱤᱭᱟᱹᱧ ᱵᱟᱲᱟᱭ ᱠᱟᱫᱟ᱾ ᱡᱟᱦᱟᱸ ᱛᱤᱱᱟᱹᱜ ᱡᱤᱱᱤᱭᱟᱥ ᱜᱮᱭᱟ ᱠᱚ, ᱡᱟᱦᱟᱸ ᱛᱤᱱᱟᱹᱜ ᱢᱟᱱᱮ ᱨᱳᱥᱴᱟᱨ ᱧᱮᱞ ᱦᱩᱭ ᱠᱟᱱᱟ, ᱡᱷᱚᱛᱚ ᱨᱳᱥᱴᱟᱨ ᱠᱷᱚᱱᱟᱜ ᱡᱤᱱᱤᱭᱟᱥ ᱨᱳᱥᱴᱟᱨ ᱦᱩᱭᱩᱜ ᱠᱟᱱᱟᱭ ᱮᱥᱴᱤ ᱦᱟᱭᱨᱟᱞ᱾ ᱛᱚ ᱢᱟᱱᱮ ᱠᱳᱱᱳ ᱠᱷᱩᱫ ᱵᱟᱝ ᱛᱟᱦᱮᱱ ᱛᱟᱭᱟ, ᱮᱢᱚᱱ ᱵᱷᱟᱵᱛᱮ ᱥᱚᱢᱟᱫᱷᱟᱱᱮ ᱮᱢᱟ, ᱦᱚᱭᱛᱳ ᱢᱤᱫᱴᱮᱱ ᱵᱟᱨᱭᱟ ᱫᱚ ᱠᱷᱩᱫ ᱫᱚ ᱛᱟᱦᱮᱱ ᱜᱮᱭᱟ, ᱚᱱᱟ ᱫᱚᱵᱚᱱ ᱵᱟᱲᱟᱭᱟ, ᱢᱤᱫᱴᱮᱱ ᱵᱟᱨᱭᱟ ᱦᱚᱭᱛᱳ ᱠᱷᱩᱫ ᱫᱚ ᱛᱟᱦᱮᱱ ᱜᱮᱭᱟ, ᱠᱤᱱᱛᱩ ᱮᱢᱚᱱ ᱵᱷᱟᱵᱛᱮ ᱥᱚᱢᱟᱫᱷᱟᱱᱮ ᱮᱢᱟ, ᱠᱤᱱᱛᱩ ᱟᱢ ᱦᱚᱸᱢ ᱵᱩᱡᱽ ᱫᱟᱲᱮᱭᱟᱜᱼᱟ ᱡᱮ ᱦᱮᱸ, ᱱᱚᱣᱟ ᱫᱚ ᱥᱟᱹᱨᱤ ᱜᱮ, ᱥᱟᱹᱨᱤ ᱜᱮ ᱡᱤᱱᱤᱭᱟᱥ᱾ ᱮᱥᱴᱤ ᱦᱟᱭᱨᱟᱞ ᱫᱚ ᱟᱹᱰᱤ ᱜᱮ ᱡᱤᱱᱤᱭᱟᱥ ᱜᱮᱭᱟ, ᱵᱩᱫᱽᱫᱷᱤᱢᱟᱱ ᱜᱮᱭᱟ᱾ ᱵᱚᱠᱟ ᱪᱳᱫᱟ ᱫᱚ ᱟᱹᱰᱤ ᱠᱟᱹᱴᱤᱡ ᱣᱟᱨᱰ ᱯᱟᱲᱟᱜ ᱠᱟᱱᱟ, ᱴᱷᱤᱠ ᱜᱮᱭᱟ, ᱟᱹᱰᱤ ᱜᱮ ᱠᱟᱹᱴᱤᱡ᱾ ᱛᱚ ᱮᱥᱴᱤ ᱦᱟᱭᱨᱟᱞᱟᱜ ᱟᱹᱰᱤ ᱜᱮ ᱛᱟᱹᱨᱤᱯᱷ ᱦᱩᱭᱩᱜ ᱠᱟᱱᱟ, ᱠᱤᱱᱛᱩ ᱱᱤᱭᱟᱹ ᱫᱚ ᱪᱮᱫ ᱦᱚᱸ ᱪᱤᱠᱟᱹ ᱵᱟᱝ ᱜᱟᱱᱚᱜ ᱠᱟᱱᱟ, ᱠᱤᱱᱛᱩ ᱡᱟᱦᱟᱸ ᱨᱤᱭᱮᱞᱤᱴᱤ ᱧᱮᱞ ᱧᱟᱢ ᱠᱟᱱᱟ ᱫᱤᱥᱚᱢ ᱨᱮ, ᱚᱱᱟ ᱠᱚᱜᱮ ᱞᱟᱹᱭ ᱦᱩᱭᱩᱜ ᱠᱟᱱᱟ᱾ ᱥᱳᱥᱟᱞ ᱢᱤᱰᱤᱭᱟ ᱥᱚᱢᱚᱭ ᱨᱮ ᱩᱱᱟᱹᱜ ᱡᱟᱹᱥᱛᱤ ᱜᱟᱱ ᱦᱚᱸ ᱵᱟᱹᱧ ᱦᱤᱡᱩᱜ ᱠᱟᱱᱟ, ᱠᱤᱱᱛᱩ ᱡᱟᱦᱟᱸᱧ ᱧᱮᱞ ᱧᱟᱢ ᱮᱫᱟ, ᱥᱟᱹᱨᱤ ᱜᱮ ᱨᱤᱭᱮᱞ ᱦᱤᱨᱳ ᱞᱮᱠᱟ ᱡᱟᱦᱟᱸᱭ ᱠᱚ ᱠᱚᱨᱟᱣ ᱛᱟᱵᱚᱱᱟ, ᱩᱱᱠᱩ ᱫᱚᱠᱚ ᱦᱩᱭᱩᱜ ᱠᱟᱱᱟ ᱱᱚᱢᱵᱚᱨ 1 ᱨᱳᱥᱴᱟᱨ ᱟᱨ ᱱᱚᱢᱵᱚᱨ 1 ᱵᱷᱞᱚᱜᱟᱨ, ᱤᱱᱴᱟᱨᱱᱮᱥᱱᱟᱞ ᱵᱷᱞᱚᱜᱟᱨ ᱞᱚᱵᱚ ᱦᱟᱸᱥᱫᱟ ᱟᱨ ᱡᱚᱜᱚᱛᱯᱚᱛᱤ ᱵᱮᱥᱨᱟ᱾ ᱛᱚ ᱟᱭᱢᱟ ᱟᱭᱢᱟ ᱥᱟᱨᱦᱟᱣ ᱜᱚᱢᱠᱮ, ᱟᱵᱮᱱ ᱫᱚ ᱥᱟᱹᱨᱤ ᱜᱮ ᱟᱹᱰᱤ ᱜᱮ ᱢᱚᱦᱟᱱ ᱜᱮᱭᱟ᱾ ᱵᱤᱞᱤ ᱦᱩᱲᱩ ᱨᱮᱠᱚ ᱨᱟᱪᱟᱜᱚᱜ ᱠᱟᱱᱟ, ᱟᱢ ᱫᱚ ᱜᱟᱹᱪᱷᱤ ᱦᱩᱲᱩ ᱨᱮᱢ ᱨᱟᱪᱟᱜᱚᱜ ᱠᱟᱱᱟ᱾ ᱛᱤᱱᱟᱹᱜ ᱞᱟᱸᱫᱟ ᱨᱮᱱᱟᱜ ᱠᱟᱛᱷᱟ ᱠᱟᱱᱟ ᱵᱟᱝ? ᱥᱩᱞᱩᱠ ᱟᱨᱚ ᱮᱢᱟᱜ ᱠᱟᱱᱟᱢ ᱱᱚᱣᱟ ᱤᱭᱟᱹᱨᱮ᱾ ᱛᱚ ᱱᱚᱣᱟ ᱢᱟᱱᱮ ᱪᱮᱫ ᱞᱮᱠᱟ ᱠᱟᱛᱮᱢ ᱟᱢ ᱡᱟᱶᱟᱭᱮᱢ ᱜᱟᱞᱟᱛᱮᱢ ᱥᱟᱵᱤᱛ ᱥᱟᱱᱟᱭᱮᱫ ᱢᱮᱭᱟ? ᱟᱢ ᱥᱮᱫ ᱩᱝᱞᱤ ᱩᱫᱩᱜ ᱫᱟᱭ ᱴᱷᱤᱠ ᱜᱮ, ᱠᱤᱱᱛᱩ ᱟᱢ ᱫᱚ ᱪᱮᱫᱟᱜ ᱮᱢ ᱩᱫᱩᱜ ᱫᱟ? ᱦᱮᱸ ᱥᱮ ᱵᱟᱝ? ᱟᱢᱟᱜ ᱡᱟᱦᱟᱸ ᱵᱷᱚᱨᱥᱟ, ᱟᱥᱟ ᱵᱷᱚᱨᱥᱟ ᱢᱮᱱᱟᱜᱼᱟ ᱟᱢ ᱡᱟᱶᱟᱭ ᱪᱮᱛᱟᱱ ᱨᱮ, ᱚᱱᱟ ᱠᱷᱚᱱ ᱦᱚᱸ ᱟᱢ ᱥᱟᱦᱟᱜ ᱥᱟᱱᱟᱭᱮᱫ ᱢᱮᱭᱟ ᱠᱤ ᱟᱢ ᱫᱚ? ᱦᱮᱸ ᱥᱮ ᱵᱟᱝ? ᱢᱮᱱᱟᱠᱚ ᱟᱢ ᱡᱟᱶᱟᱭ ᱫᱚ ᱟᱢ ᱡᱟᱦᱟᱸᱭ ᱩᱱᱠᱩ ᱦᱚᱲ ᱠᱟᱱᱟ ᱠᱚ, ᱵᱟᱹᱦᱩ ᱦᱚᱲ ᱠᱟᱱᱟ ᱠᱚ ᱡᱟᱦᱟᱸᱭ, ᱟᱢ ᱡᱟᱶᱟᱭ ᱟᱢ ᱡᱟᱦᱟᱸ ᱛᱤᱱᱟᱹᱜ ᱫᱟᱞ ᱛᱚᱞ ᱢᱮ ᱨᱮᱦᱚᱸ ᱟᱢ ᱚᱲᱟᱜ ᱠᱷᱚᱱ ᱟᱞᱚᱢ ᱫᱟᱹᱲᱟ, ᱟᱢ ᱡᱟᱶᱟᱭ ᱵᱟᱹᱜᱤ ᱠᱟᱛᱮ ᱟᱞᱚᱢ ᱫᱟᱹᱲᱟ᱾ ᱛᱚ ᱚᱱᱟ ᱠᱷᱮᱛᱨᱮ ᱧᱮᱞᱚᱜ ᱠᱟᱱᱟ ᱡᱮ ᱠᱩᱲᱤ ᱜᱤᱫᱽᱨᱟᱹ ᱜᱮ ᱯᱟᱣᱟᱨ ᱵᱟᱹᱲᱛᱤ ᱟᱠᱟᱱᱟ, ᱠᱚᱲᱟ ᱜᱤᱫᱽᱨᱟᱹ ᱠᱷᱚᱱ ᱦᱚᱸ ᱠᱩᱲᱤ ᱜᱤᱫᱽᱨᱟᱹ ᱪᱮᱛᱟᱱ ᱨᱮ ᱨᱟᱠᱟᱵ ᱠᱟᱱᱟ᱾ ᱛᱟᱦᱚᱞᱮ ᱪᱮᱫ ᱦᱩᱭᱩᱜᱼᱟ ᱚᱱᱟ ᱠᱷᱮᱛᱨᱮ? ᱥᱚᱝᱥᱟᱨ ᱫᱚ ᱥᱚᱥᱟᱱ ᱜᱮ ᱢᱮᱱᱟᱜᱼᱟ ᱚᱸᱰᱮ ᱫᱚ, ᱛᱟᱪᱷᱟᱲᱟ ᱪᱮᱫ ᱦᱚᱸ ᱵᱟᱝ᱾ ᱴᱷᱤᱠ ᱜᱮᱭᱟ, ᱪᱚᱞᱚ᱾ ᱛᱮᱦᱮᱧ ᱠᱟᱴᱟ ᱛᱮ ᱞᱩᱛᱩᱨᱤᱧ ᱯᱮᱴᱮᱨᱚᱜ ᱠᱟᱱᱟ, ᱮᱥᱴᱤ ᱦᱮᱨᱮᱞ ᱞᱮᱠᱟᱱ ᱦᱮᱨᱮᱞ ᱫᱚ ᱡᱤᱵᱚᱱ ᱨᱮᱦᱚᱸ ᱵᱟᱠᱚ ᱥᱩᱫᱷᱨᱟᱹᱜᱼᱟ᱾ ᱡᱩᱫᱤ ᱥᱩᱫᱷᱨᱟᱹᱜ ᱠᱷᱟᱱ, ᱡᱩᱫᱤ ᱥᱩᱫᱷᱨᱟᱹᱜ ᱠᱷᱟᱱ ᱤᱧ ᱯᱩᱨᱟᱹ ᱵᱚᱦᱚᱜ ᱩᱵᱤᱧ ᱦᱚᱭᱚ ᱥᱟᱯᱷᱟᱭ ᱛᱤᱧᱟ ᱛᱮᱦᱮᱧ ᱟᱯᱮ ᱠᱚ᱾ ᱛᱚ ᱥᱩᱫᱷᱨᱟᱹᱣ ᱨᱮᱱᱟᱜ ᱠᱟᱛᱷᱟ ᱢᱮᱱ ᱞᱮᱠᱷᱟᱱ ᱫᱚ, ᱥᱩᱫᱷᱨᱟᱹᱜ ᱦᱩᱭᱩᱜ ᱠᱷᱟᱱ ᱫᱚ ᱮᱥᱴᱤ ᱦᱮᱨᱮᱞ ᱞᱮᱠᱟ ᱥᱩᱫᱷᱨᱟᱹᱜ ᱦᱩᱭᱩᱜᱼᱟ᱾ ᱮᱢᱚᱱᱮ ᱥᱩᱫᱷᱨᱟᱹᱣ ᱠᱟᱱᱟ ᱥᱟᱹᱨᱤᱜᱮ᱾ ᱨᱤᱭᱮᱞ ᱦᱤᱨᱳ, ᱞᱟᱭᱤᱯᱷ ᱨᱮᱱ, ᱨᱤᱭᱮᱞᱤᱴᱤ ᱨᱮᱱ ᱦᱤᱨᱳ᱾ ᱢᱩᱵᱷᱤ ᱨᱮᱱ ᱦᱤᱨᱳ ᱵᱚᱦᱩ ᱧᱮᱞ ᱦᱩᱭ ᱠᱟᱱᱟ, ᱵᱚᱦᱩ, ᱠᱤᱱᱛᱩ ᱨᱤᱭᱮᱞᱤᱴᱤ ᱡᱟᱦᱟᱸᱭ ᱦᱤᱨᱳ ᱠᱟᱱᱟ, ᱩᱱᱤ ᱫᱚ ᱦᱩᱭᱩᱜ ᱠᱟᱱᱟ ᱮᱥᱴᱤ ᱦᱮᱨᱮᱞ᱾ ᱡᱚᱦᱟᱨ ᱜᱮ, ᱡᱚᱦᱟᱨ ᱜᱮ ᱜᱚᱢᱠᱮ᱾ ᱤᱧ ᱛᱮᱦᱮᱧ ᱠᱟᱴᱟ ᱛᱮ ᱞᱩᱛᱩᱨᱤᱧ ᱯᱮᱴᱮᱨᱚᱜ ᱠᱟᱱᱟ, ᱮᱥᱴᱤ ᱦᱮᱨᱮᱞ ᱞᱮᱠᱟᱱ ᱦᱮᱨᱮᱞ ᱫᱚ ᱡᱤᱵᱚᱱ ᱨᱮᱦᱚᱸ ᱵᱟᱠᱚ ᱥᱩᱫᱷᱨᱟᱹᱜᱼᱟ᱾ ᱡᱩᱫᱤ ᱥᱩᱫᱷᱨᱟᱹᱜ ᱠᱷᱟᱱ, ᱡᱩᱫᱤ ᱥᱩᱫᱷᱨᱟᱹᱜ ᱠᱷᱟᱱ ᱤᱧ ᱯᱩᱨᱟᱹ ᱵᱚᱦᱚᱜ ᱩᱵ ᱤᱧ ᱦᱚᱭᱚ ᱥᱟᱯᱷᱟᱭ ᱛᱤᱧᱟ᱾ ᱛᱮᱦᱮᱧ ᱟᱯᱮ ᱠᱚ ᱛᱟᱞᱟᱨᱮ ᱠᱟᱛᱷᱟᱧ ᱮᱢ ᱮᱫᱟ, ᱱᱩᱭ ᱫᱚ ᱛᱤᱥ ᱡᱤᱵᱚᱱ ᱨᱮ ᱵᱟᱭ ᱥᱩᱫᱷᱨᱟᱹᱜᱼᱟ᱾ ᱛᱮᱦᱮᱧ ᱤᱧ ᱡᱟᱶᱟᱭ ᱵᱟᱨᱮᱛᱮ ᱤᱧᱤᱧ ᱞᱟᱹᱭᱫᱟ, ᱤᱧ ᱜᱮ ᱞᱟᱡᱟᱣ ᱤᱧ ᱵᱩᱡᱷᱟᱹᱣ ᱮᱫᱟ᱾ ᱟᱨ ᱟᱡ ᱞᱟᱡᱟᱣ ᱢᱟᱞᱮ ᱵᱩᱡᱽ ᱮᱫᱟ ᱟᱵᱮᱱᱟᱜ ᱠᱟᱛᱷᱟ ᱟᱸᱡᱚᱢ ᱠᱟᱛᱮ, ᱥᱟᱹᱨᱤ ᱜᱮ ᱟᱹᱰᱤ ᱜᱮ ᱞᱟᱡᱟᱣ ᱵᱩᱡᱷᱟᱹᱜ ᱠᱟᱱᱟ᱾ ᱤᱢᱳᱥᱚᱱᱟᱞ ᱛᱟᱦᱮᱸ ᱞᱟᱹᱠᱛᱤ ᱛᱟᱦᱮᱸ ᱠᱟᱱᱟ, ᱠᱤᱱᱛᱩ ᱢᱟᱱᱮ ᱠᱚᱲᱟ ᱜᱤᱫᱽᱨᱟᱹ ᱛᱤᱱᱟᱹᱜ ᱠᱚᱥᱴᱚ ᱠᱚ ᱧᱟᱢᱟ ᱛᱚᱵᱮᱱᱟ ᱠᱚ ᱨᱟᱜᱟ᱾ ᱦᱮᱸ ᱥᱮ? ᱢᱮᱫ ᱫᱟᱜ ᱡᱚᱨᱚᱜ ᱛᱟᱠᱚ, ᱨᱟᱜᱟ ᱠᱚ, ᱠᱤᱱᱛᱩ ᱢᱮᱫ ᱫᱟᱜ ᱡᱚᱨᱚᱜ ᱛᱟᱠᱚ ᱥᱚᱢᱵᱷᱚᱵ ᱵᱟᱝ ᱠᱟᱱᱟ ᱱᱚᱝᱠᱟ ᱨᱮ᱾ ᱢᱟᱥᱮ, ᱢᱟᱥᱮ ᱱᱚᱝᱠᱟ ᱨᱮ ᱪᱮᱠᱟ ᱠᱚ ᱨᱟᱜ ᱫᱟ ᱠᱚᱲᱟ ᱜᱤᱫᱽᱨᱟᱹ? ᱢᱮᱫ ᱫᱟᱜ ᱪᱮᱠᱟ ᱡᱚᱨᱚᱜ ᱠᱟᱱ ᱛᱟᱠᱚᱣᱟ? ᱥᱚᱢᱵᱷᱚᱵ ᱵᱟᱝ ᱠᱟᱱᱟ᱾ ᱠᱚᱲᱟ ᱜᱤᱫᱽᱨᱟᱹ ᱛᱤᱱᱟᱹᱜ ᱠᱚᱥᱴᱚ, ᱛᱤᱱᱟᱹᱜ ᱟᱜᱷᱟᱛ ᱠᱚ ᱧᱟᱢᱟ, ᱠᱚᱥᱴᱚ ᱠᱚ ᱧᱟᱢᱟ, ᱛᱤᱱᱟᱹᱜ ᱡᱟᱞᱟ ᱡᱚᱱᱛᱨᱚᱱᱟ ᱛᱟᱦᱮᱱ ᱛᱟᱠᱚ ᱠᱚᱲᱟ ᱜᱤᱫᱽᱨᱟᱹ, ᱛᱚᱵᱮᱱᱟ ᱩᱱᱠᱩᱣᱟᱜ ᱢᱮᱫ ᱫᱟᱜ ᱡᱚᱨᱚᱜ᱾ ᱢᱮᱱᱟᱜ ᱜᱮᱭᱟ ᱥᱮ, ᱡᱚᱵ ᱵᱚᱱ ᱵᱮᱠᱟᱨ ᱜᱤᱰᱤᱜᱼᱟ, ᱛᱚ ᱠᱟᱹᱴᱤᱡ ᱮᱱᱡᱚᱭ ᱦᱩᱭᱩᱜᱼᱟ ᱥᱮ᱾ ᱛᱚ ᱴᱷᱤᱠ ᱜᱮᱭᱟ, ᱠᱤᱱᱛᱩ ᱱᱤᱡᱮ ᱵᱟᱧᱪᱟᱣ ᱛᱩᱞᱩᱡ ᱚᱱᱟ ᱠᱚ ᱢᱟᱱᱮ ᱫᱷᱟᱨᱚᱱᱟ ᱵᱟᱭᱨᱮ ᱟᱨᱠᱤ᱾ ᱩᱭᱦᱟᱹᱨ ᱪᱤᱱᱛᱟᱹ ᱛᱮᱦᱚᱸ ᱪᱮᱠᱟ ᱵᱩᱡᱷᱟᱹᱜᱼᱟ ᱵᱩᱡᱷᱟᱹᱣ ᱥᱮ᱾ ᱛᱚ ᱤᱧ ᱵᱟᱹᱧ ᱞᱟᱹᱭ ᱠᱟᱫᱟ ᱥᱟᱹᱨᱤ ᱠᱟᱛᱷᱟ, 5 ᱵᱚᱪᱷᱚᱨ ᱞᱟᱦᱟ ᱨᱮᱱᱟᱜ ᱠᱟᱛᱷᱟ ᱱᱤᱛᱚᱜ ᱦᱚᱸᱧ ᱫᱤᱥᱟᱹ ᱫᱚᱦᱚ ᱠᱟᱫᱟ᱾ ᱪᱮᱫᱟᱜ ᱵᱟᱲᱟᱭ ᱯᱮ? ᱪᱮᱫᱟᱜ ᱥᱮ ᱢᱤᱫᱴᱤᱡ ᱠᱩᱲᱤ ᱜᱤᱫᱽᱨᱟᱹ ᱡᱟᱶᱟᱭ ᱛᱟᱦᱮᱱ ᱛᱩᱞᱩᱡ ᱟᱨ ᱢᱤᱫᱴᱟᱝ ᱠᱚᱲᱟ ᱜᱤᱫᱽᱨᱟᱹ ᱴᱷᱮᱱ ᱜᱤᱛᱤᱡ, ᱚᱱᱟ ᱫᱚ ᱠᱤᱱᱛᱩ ᱡᱟᱦᱟᱸᱭ ᱡᱩᱫᱤ ᱮᱠᱞᱟ ᱨᱮ ᱦᱚᱭᱛᱳ ᱡᱚᱨᱚᱜ ᱛᱟᱠᱚᱣᱟ, ᱠᱤᱱᱛᱩ ᱫᱤᱥᱚᱢ ᱦᱚᱲ ᱥᱟᱢᱟᱝ ᱨᱮᱫᱚ ᱩᱱ ᱥᱚᱢᱚᱭ ᱜᱮ ᱡᱚᱨᱚᱜᱼᱟ, ᱡᱚᱠᱷᱚᱱ ᱟᱜᱷᱟᱛ ᱮ ᱧᱟᱢᱟ, ᱡᱟᱞᱟ ᱡᱚᱱᱛᱨᱚᱱᱟᱭ ᱧᱟᱢᱟ ᱵᱷᱤᱛᱤᱨ ᱠᱷᱚᱱ, ᱚᱱᱛᱚᱨ ᱠᱷᱚᱱ᱾ ᱛᱚ ᱩᱱᱤ ᱜᱮ ᱦᱩᱭᱩᱜ ᱠᱟᱱᱟ ᱠᱚᱲᱟ ᱜᱤᱫᱽᱨᱟᱹ᱾ ᱡᱟᱦᱟᱸ ᱛᱤᱱᱟᱹᱜ ᱠᱚᱥᱴᱚ ᱥᱤᱪᱩᱭᱮᱥᱚᱱ ᱦᱩᱭᱩᱜ, ᱡᱟᱦᱟᱸ ᱞᱮᱠᱟᱱᱟᱜ ᱜᱮ ᱦᱟᱞᱟᱛ ᱪᱟᱞᱟᱣᱮᱱ, ᱠᱤᱱᱛᱩ ᱢᱮᱫ ᱫᱟᱜ ᱫᱚ ᱵᱟᱭ ᱡᱚᱨᱚ ᱫᱟᱲᱮᱭᱟᱜᱼᱟ ᱠᱚᱲᱟ ᱜᱤᱫᱽᱨᱟᱹ ᱫᱚ᱾ ᱠᱚᱥᱴᱚ ᱧᱟᱢ ᱫᱟ, ᱟᱜᱷᱟᱛ ᱮ ᱧᱟᱢ ᱫᱟ, ᱡᱟᱞᱟ ᱡᱚᱱᱛᱨᱚᱱᱟᱭ ᱧᱟᱢ ᱫᱟ, ᱠᱤᱱᱛᱩ ᱵᱟᱭ ᱫᱟᱲᱮᱭᱟᱜᱼᱟ ᱢᱮᱫ ᱫᱟᱜ ᱡᱚᱨᱚ᱾ ᱪᱮᱫᱟᱜ? ᱩᱱᱤ ᱫᱚ ᱠᱚᱲᱟ ᱜᱤᱫᱽᱨᱟᱹ ᱠᱟᱱᱟᱭ᱾ ᱟᱨ ᱠᱩᱲᱤ ᱜᱤᱫᱽᱨᱟᱹ ᱫᱚ ᱡᱟᱦᱟᱸ ᱨᱮᱜᱮ, ᱡᱟᱦᱟᱸ ᱛᱟᱱ ᱢᱟᱱ ᱛᱟᱱ ᱢᱮᱫ ᱫᱟᱜ ᱠᱚ ᱡᱚᱨᱚ ᱫᱟᱲᱮᱭᱟᱜᱼᱟ᱾ ᱟᱨ ᱟᱹᱰᱤ ᱪᱮᱦᱨᱟ ᱠᱚ ᱯᱟᱹᱛᱭᱟᱹᱣ ᱠᱚᱣᱟ ᱠᱩᱲᱤ ᱜᱤᱫᱽᱨᱟᱹ᱾ ᱠᱟᱨᱚᱱ ᱫᱚ ᱦᱩᱭᱩᱜ ᱠᱟᱱᱟ, ᱤᱢᱳᱥᱚᱱᱟᱞ ᱨᱮᱫᱚ ᱡᱚᱛᱚ ᱦᱚᱲᱟᱜ ᱜᱮ ᱠᱚᱢᱡᱩᱨᱤ ᱢᱮᱱᱟᱜᱼᱟ᱾ ᱟᱨ ᱢᱮᱫ ᱫᱟᱜ ᱧᱮᱞ ᱞᱮᱠᱷᱟᱱ ᱫᱚ ᱟᱨᱚ ᱵᱮᱥᱤ ᱜᱮ ᱠᱚᱢᱡᱩᱨᱤᱜᱼᱟ ᱦᱚᱲ᱾ ᱟᱨ ᱠᱚᱲᱟ ᱜᱤᱫᱽᱨᱟᱹ ᱫᱚ ᱚᱵᱷᱤᱱᱚᱭ ᱫᱚ ᱵᱟᱝ ᱠᱚ ᱫᱟᱲᱮᱭᱟᱜᱼᱟ᱾ ᱡᱟ ᱠᱚ ᱠᱚᱨᱟᱣ, ᱠᱚᱨᱟᱣ ᱠᱟᱛᱮ ᱠᱚ ᱩᱫᱩᱜᱟ ᱨᱤᱭᱮᱞᱤᱴᱤ ᱨᱮ᱾ ᱩᱱᱠᱩ ᱦᱩᱭᱩᱜ ᱠᱟᱱᱟ ᱠᱚᱲᱟ ᱜᱤᱫᱽᱨᱟᱹ᱾ ᱵᱷᱟᱥᱚᱱ ᱫᱚ ᱵᱟᱝ, ᱠᱚᱨᱟᱣ ᱠᱟᱛᱮ ᱠᱚ ᱩᱫᱩᱜᱟ᱾ ST ᱦᱮᱨᱮᱞ ᱞᱮᱠᱟᱱ᱾ ᱡᱩᱫᱤ ᱩᱱᱟᱹᱜ ᱡᱤᱜᱚᱨ ᱵᱟᱞᱟ ᱦᱮᱨᱮᱞᱮ ᱛᱟᱦᱮᱸ ᱠᱚᱜᱼᱟ, ᱛᱮᱦᱮᱧ ᱢᱤᱫᱴᱟᱝ ᱢᱟᱹᱭᱡᱩ ᱛᱮ ᱵᱟᱨᱭᱟ ᱜᱤᱫᱽᱨᱟᱹ ᱛᱮ ᱢᱤᱫᱴᱟᱝ ᱚᱲᱟᱜ ᱨᱮᱜᱮ ᱥᱚᱝᱥᱟᱨ ᱠᱮᱭᱟ᱾ ᱤᱧ ᱡᱩᱫᱤ ᱱᱩᱠᱤᱱᱟᱜ ᱠᱟᱛᱷᱟ ᱟᱸᱡᱚᱢ ᱠᱟᱛᱮ ᱵᱩᱡᱩᱜ ᱠᱟᱱᱟ ᱡᱮ ᱢᱟᱱᱮ ᱯᱷᱮᱥᱤᱞᱤᱴᱤ ᱦᱟᱛᱟᱣ ᱥᱟᱱᱟᱭᱮᱫ ᱠᱤᱱᱟ᱾ ᱠᱮᱨᱮᱠᱴᱟᱨ ᱥᱟᱹᱨᱤᱜᱮ ᱞᱩᱡᱽ ᱜᱮᱛᱟ ᱠᱤᱱᱟ ᱦᱚᱭᱛᱳ᱾ ᱪᱮᱫᱟᱜ ᱡᱮ ᱥᱟᱹᱨᱤᱜᱮ ᱡᱩᱫᱤ ᱡᱤᱜᱟᱨ ᱵᱟᱞᱟᱢ ᱦᱩᱭ ᱠᱚᱜᱼᱟ, ᱛᱟᱦᱞᱮ ᱵᱟᱱᱟ ᱦᱚᱲ ᱥᱟᱞᱟᱜ ᱜᱮᱢ ᱥᱚᱝᱥᱟᱨ ᱠᱮᱭᱟ, ᱦᱮᱸ ᱥᱮ ᱵᱟᱝ? ᱛᱚ ᱱᱩᱭ ᱫᱚ ᱢᱚᱱᱮᱭᱮᱫᱟ ᱡᱮ ᱱᱤᱛᱚᱜ ᱦᱚᱸ ᱤᱧ ᱟᱥᱟᱧ ᱫᱚᱦᱚᱭ ᱛᱤᱧᱟᱹ ᱤᱧ ᱥᱟᱞᱟᱜ ᱡᱩᱫᱤ ᱥᱚᱝᱥᱟᱨ ᱠᱷᱟᱱ ᱫᱚ᱾ ᱠᱤᱱᱛᱩ ᱩᱱᱟᱹᱜ ᱠᱤᱪᱷᱩ ᱡᱚᱠᱷᱚᱱᱮᱢ ᱰᱤᱥᱠᱟᱥ ᱠᱟᱛᱮᱢ ᱢᱮᱱᱫᱟ ᱠᱟᱛᱷᱟ ᱠᱚ, ᱩᱱ ᱥᱚᱢᱚᱭ ᱥᱟᱡᱟᱣ ᱠᱟᱛᱮ ᱵᱷᱟᱞᱮ ᱧᱚᱜ ᱚᱱᱟ ᱠᱚ ᱡᱟᱦᱟᱸ ᱛᱤᱱᱟᱹᱜ ᱩᱱᱟᱹᱜ ᱵᱟᱹᱲᱤᱡ ᱵᱟᱹᱲᱤᱡ ᱠᱟᱛᱷᱟ ᱠᱚ ᱢᱮᱱ ᱟᱠᱟᱫ, ᱛᱚ ᱚᱱᱟ ᱠᱚ ᱢᱩᱫᱽ ᱨᱮ ᱟᱢ ᱵᱷᱟᱞᱮ ᱠᱟᱛᱷᱟ ᱡᱩᱫᱤᱢ ᱮᱰᱟᱜ ᱠᱮᱭᱟ, ᱛᱟᱦᱞᱮ ᱱᱟᱯᱟᱭ ᱠᱚᱜᱼᱟ᱾ ᱦᱚᱭᱛᱳ ᱮᱠᱥᱮᱯᱴ ᱫᱟᱲᱮᱭᱟᱢ ᱠᱮᱭᱟ, ᱠᱟᱹᱴᱤᱡ ᱫᱚ ᱫᱟᱭᱟ ᱢᱟᱭᱟᱢ ᱠᱮᱭᱟ ST ᱦᱮᱨᱮᱞ, ᱡᱟᱦᱟᱸᱭ ᱱᱚᱢᱵᱚᱨ 1 ᱨᱳᱥᱴᱟᱨ᱾ ᱫᱟᱭᱟ ᱢᱟᱭᱟ ᱞᱮᱠᱟᱱᱟᱜ ᱡᱟᱭᱜᱟ ᱦᱚᱸ ᱛᱚ ᱵᱟᱝ ᱵᱮᱱ ᱫᱚᱦᱚ ᱞᱟᱜᱼᱟ᱾ ᱪᱮᱫ ᱵᱮᱱ ᱞᱟᱹᱭᱟ? ᱪᱚᱞᱚ᱾ ᱡᱩᱫᱤ ᱟᱡ ᱠᱷᱮᱞ ᱨᱮ ᱟᱬᱜᱚ ᱟᱠᱟᱫᱤᱧᱟᱭ, ᱛᱚᱵᱮ ᱠᱷᱮᱞ ᱠᱷᱚᱛᱚᱢ ᱠᱟᱛᱮ ᱜᱮ ᱨᱟᱠᱟᱵᱟ᱾ ᱮᱢᱱᱤ ᱥᱤᱢᱱᱤ ᱫᱚ ᱵᱟᱝᱟ᱾ ᱟᱡ ᱵᱟᱹᱦᱩ ᱥᱟᱞᱟᱜ ᱯᱟᱝᱜᱟᱭ ᱦᱟᱛᱟᱣ ᱟᱠᱟᱫᱼᱟ᱾ ᱦᱟᱲᱮ ᱦᱟᱲᱮ, ᱦᱟᱲᱮ ᱦᱟᱲᱮ ᱥᱟᱢᱟᱜ ᱠᱟᱛᱮᱧ ᱟᱲᱟᱜ ᱮᱭᱟ ST ᱦᱮᱨᱮᱞ᱾ ᱦᱚᱲ ᱨᱮᱱ ᱵᱟᱹᱦᱩ ᱱᱤᱭᱟᱹ ᱫᱚ ᱤᱧ ᱫᱚ ᱪᱮᱫ ᱦᱚᱸ ᱚᱱᱠᱟ ᱞᱮᱠᱟᱱᱟᱜ ᱵᱟᱹᱲᱤᱡ ᱠᱤᱪᱷᱩ ᱫᱚ ᱵᱟᱝ ᱢᱮᱱ ᱥᱟᱱᱟᱧ ᱠᱟᱱᱟ, ᱠᱤᱱᱛᱩ ᱪᱮᱫ ᱮᱢ ᱞᱟᱹᱭᱟ, ᱤᱧ ᱫᱚ ᱟᱹᱰᱤ ᱞᱟᱡᱟᱣ ᱜᱤᱧ ᱵᱩᱡᱽ ᱮᱫᱟ᱾ ᱱᱚᱝᱠᱟ ᱦᱩᱭ ᱫᱟᱲᱮᱭᱟᱜᱼᱟ, ᱢᱟᱱᱮ ᱛᱤᱱᱟᱹᱜ ᱫᱩᱨᱵᱚᱞ ᱢᱚᱱᱮᱭᱟᱭ, ᱛᱤᱱᱟᱹᱜ ᱵᱚᱠᱟ ᱪᱳᱫᱟᱭ ᱢᱚᱱᱮᱭᱟ, ᱛᱤᱱᱟᱹᱜ ᱜᱟᱱᱰᱩᱭ ᱢᱚᱱᱮᱭᱟ, ᱛᱤᱱᱟᱹᱜ ᱵᱮᱠᱟᱨᱮ ᱢᱚᱱᱮᱭᱟ, ᱛᱤᱱᱟᱹᱜ ᱛᱩᱪᱪᱷᱚᱭ ᱢᱚᱱᱮᱭᱟ ST ᱦᱮᱨᱮᱞ, ᱦᱮᱸ ᱥᱮ ᱵᱟᱝ? ᱟᱵᱚ ᱫᱚᱵᱚᱱ ᱢᱚᱱᱮᱭᱟ ᱡᱮ ᱟᱹᱰᱤ ᱯᱟᱣᱟᱨᱯᱷᱩᱞ ᱦᱚᱲ ᱠᱟᱱᱟᱭ, ᱟᱹᱰᱤ ᱢᱟᱱᱮ ᱫᱤᱢᱟᱜᱽ ᱵᱟᱞᱟ ᱦᱚᱲ ᱠᱟᱱᱟᱭ, ᱵᱩᱫᱽᱫᱷᱤᱡᱤᱵᱤ ᱦᱚᱲ ᱠᱟᱱᱟᱭ ST ᱦᱮᱨᱮᱞ, ᱠᱤᱱᱛᱩ ᱱᱩᱠᱤᱱ ᱴᱷᱮᱱ ᱫᱚ ᱢᱤᱫᱴᱮᱱ ᱥᱤᱠᱲᱤᱡ ᱦᱚᱸ ᱵᱟᱝ᱾ ᱠᱩᱲᱤ ᱜᱤᱫᱽᱨᱟᱹ ᱪᱮᱫ ᱞᱮᱠᱟ ᱦᱩᱭ ᱞᱟᱹᱠᱛᱤ ᱠᱟᱱᱟ, ᱦᱮᱸ ᱥᱮ ᱵᱟᱝ? ᱟᱢ ᱡᱟᱢᱟᱭ ᱠᱷᱚᱱ ᱟᱢ ᱪᱮᱛᱟᱱᱚᱜᱼᱟ, ᱛᱟᱦᱞᱮ ᱦᱚᱲ ᱪᱮᱫ ᱠᱚ ᱢᱮᱛᱟᱢᱟ? ᱦᱚᱲ ᱜᱮ ᱪᱮᱫ ᱠᱚ ᱢᱮᱱᱟ, ᱫᱤᱥᱚᱢ ᱦᱚᱲ ᱪᱮᱫ ᱠᱚ ᱢᱮᱱᱟ? ᱥᱟᱵ ᱠᱟᱜ ᱢᱮ ᱠᱚᱲᱟ ᱜᱤᱫᱽᱨᱟᱹ ᱠᱷᱚᱱ ᱠᱩᱲᱤ ᱜᱤᱫᱽᱨᱟᱹ ᱪᱮᱛᱟᱱ ᱟᱠᱟᱱᱟᱭ, ᱵᱤᱨᱟᱴ ᱮᱠᱫᱚᱢ ᱵᱮᱯᱟᱨ ᱟᱠᱟᱫᱟᱭ, ᱛᱟᱦᱞᱮ ᱦᱚᱲ ᱪᱮᱫ ᱠᱚ ᱢᱮᱱᱟ, ᱫᱤᱥᱚᱢ ᱦᱚᱲ ᱪᱮᱫ ᱠᱚ ᱢᱮᱱᱟ? ᱛᱚ ᱩᱱᱤ ᱡᱟᱦᱟᱸᱭ ᱢᱮᱱᱫᱟᱭ ᱚᱱᱟ ᱨᱮ ᱵᱚᱨᱚᱝ ᱟᱢ ᱥᱤᱠᱟᱹᱨ ᱢᱮ, ᱦᱮᱸ ᱴᱷᱤᱠ ᱜᱮᱭᱟ, ᱡᱟᱦᱟᱸ ᱵᱷᱩᱞ ᱦᱩᱭ ᱠᱟᱱᱟ, ᱡᱟᱦᱟᱱᱟᱜ ᱡᱟᱦᱟᱸ ᱪᱤᱠᱟᱹᱣ ᱠᱟᱱ, ᱤᱧᱟᱹᱜ ᱜᱮ ᱯᱨᱚᱢᱟᱱ ᱩᱫᱩᱜ ᱢᱮ, ᱡᱟᱦᱟᱱᱟᱜ ᱡᱤᱱᱤᱥ ᱚᱱᱠᱟ ᱢᱤᱫᱴᱮᱱ ᱵᱷᱟᱞᱮ ᱵᱷᱟᱵᱛᱮ ᱢᱮᱱ ᱞᱟᱹᱠᱛᱤ ᱠᱟᱱᱟ, ᱦᱮᱸ ᱥᱮ? ᱛᱚ ᱩᱱᱟᱹᱜ ᱯᱟᱣᱟᱨᱯᱷᱩᱞ ᱩᱫᱩᱜ ᱠᱟᱛᱮ ᱫᱚ ᱠᱳᱱᱳ ᱫᱚᱨᱠᱟᱨ ᱵᱟᱝ ᱛᱟᱦᱮᱸ ᱠᱟᱱᱟ, ᱦᱮᱸ ᱥᱮ ᱵᱟᱝ? ᱛᱚ ᱱᱚᱰᱮ ᱜᱮ ᱥᱟᱯᱷᱟ ᱥᱟᱹᱯᱷᱤ ᱵᱩᱡᱷᱟᱹᱜ ᱠᱟᱱᱟ ᱡᱮ 100% 100% ᱱᱩᱠᱤᱱᱟᱜ ᱜᱮ ᱡᱟᱦᱟᱱᱟᱜ ᱠᱷᱩᱫ ᱢᱮᱱᱟᱜᱼᱟ, ᱛᱚ ᱫᱤᱥᱚᱢ ᱦᱚᱲ ᱞᱟᱹᱭ ᱛᱟᱵᱚᱱ ᱯᱮ ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ, ᱴᱷᱤᱠ ᱜᱮᱭᱟ? ᱚᱠᱟ ᱦᱟᱲᱮ ᱦᱟᱲᱮ, ᱦᱟᱲᱮ ᱦᱟᱲᱮ ᱥᱟᱢᱟᱜ ᱠᱟᱛᱮᱧ ᱟᱲᱟᱜ ᱮᱭᱟ ᱮᱥᱴᱤ ᱦᱮᱨᱮᱞ᱾ ᱛᱚ ᱚᱸᱰᱮ ᱠᱟᱛᱷᱟ ᱟᱸᱡᱚᱢ ᱠᱟᱛᱮ ᱪᱮᱫ ᱵᱩᱡᱷᱟᱹᱜ ᱠᱟᱱᱟ? ᱡᱮ ᱠᱨᱟᱭᱤᱢ ᱨᱮᱱᱟᱜ ᱠᱟᱛᱷᱟ ᱜᱤᱧ ᱢᱮᱱᱫᱟ᱾ ᱮᱥᱴᱤ ᱦᱮᱨᱮᱞ ᱫᱚ ᱱᱚᱝᱠᱟ ᱞᱮᱠᱟᱱᱟᱜ ᱠᱟᱛᱷᱟ ᱢᱤᱫᱴᱮᱡ ᱠᱟᱛᱷᱟ ᱦᱚᱸ ᱵᱟᱭ ᱢᱮᱱ ᱠᱟᱫᱟ, ᱦᱮᱸ ᱥᱮ ᱵᱟᱝ? ᱠᱨᱟᱭᱤᱢ ᱥᱮᱫ ᱪᱟᱞᱟᱜ ᱠᱟᱱᱟ, ᱢᱟᱱᱮ ᱟᱡ ᱡᱟᱶᱟᱭ ᱪᱮᱛᱟᱱ ᱛᱤᱱᱟᱹᱜ ᱢᱟᱱᱮ ᱫᱩᱞᱟᱹᱲ, ᱱᱚᱰᱮ ᱜᱮᱵᱚᱱ ᱵᱩᱡᱽ ᱫᱟᱲᱮᱭᱟᱜ ᱠᱟᱱᱟ, ᱦᱮᱸ ᱥᱮ? ᱡᱩᱫᱤ ᱩᱱᱟᱹᱜ ᱜᱮ ᱪᱚᱨᱤᱛᱨᱚᱦᱤᱱ ᱱᱟᱨᱤᱧ ᱦᱩᱭ ᱠᱚᱜᱼᱟ, ᱛᱟᱦᱚᱞᱮ ᱠᱷᱟᱱ ᱫᱚ ᱜᱤᱫᱽᱨᱟᱹ ᱯᱟᱹᱪᱷᱞᱟᱹ ᱨᱮ ᱴᱟᱭᱤᱢ ᱫᱚ ᱵᱟᱹᱧ ᱣᱮᱥᱴ ᱠᱮᱭᱟ᱾ ᱛᱮᱦᱮᱧ ᱫᱚ ᱦᱚᱭᱛᱳ ᱚᱠᱚᱭ ᱦᱮᱨᱮᱞ ᱤᱫᱤ ᱠᱟᱛᱮ ᱪᱚᱧ ᱪᱟᱞᱟᱣ ᱠᱚᱜᱼᱟ᱾ ᱟᱡ ᱱᱚᱝᱠᱟ ᱫᱚ ᱞᱟᱹᱭ ᱫᱚ ᱢᱟᱱᱮ ᱟᱞᱮ ᱫᱚᱞᱮ ᱵᱟᱲᱟᱭᱟ ᱪᱮᱫ ᱞᱮᱠᱟ ᱥᱤᱪᱩᱭᱮᱥᱚᱱ ᱪᱟᱞᱟᱜ ᱛᱟᱠᱚᱣᱟ ᱠᱩᱲᱤ ᱜᱤᱫᱽᱨᱟᱹ ᱠᱚᱣᱟᱜ᱾ ᱢᱟᱱᱮ ᱟᱡ ᱡᱟᱶᱟᱭ ᱴᱷᱮᱱᱟᱜ ᱦᱚᱸᱭ ᱡᱚᱢᱟ ᱫᱟᱠᱟ ᱩᱛᱩ, ᱟᱨ ᱦᱳᱴᱮᱞ ᱨᱮᱱᱟᱜ ᱦᱚᱸ ᱡᱚᱢ ᱥᱟᱱᱟᱭᱮᱭᱟ, ᱵᱟᱭᱨᱮ ᱫᱤᱥᱚᱢ ᱨᱮᱱᱟᱜ ᱦᱚᱸ ᱡᱚᱢ ᱥᱟᱱᱟᱭᱮᱭᱟ᱾ ᱚᱱᱠᱟᱱ ᱦᱚᱲ ᱫᱚ ᱪᱮᱫᱟᱜ ᱠᱚ ᱫᱟᱹᱲᱟ? ᱡᱚᱛᱚ ᱥᱮᱫ ᱛᱮᱜᱮ ᱛᱚ ᱧᱟᱢ ᱮᱫᱟ, ᱱᱤᱛ ᱯᱷᱟᱭᱫᱟ ᱫᱚᱭ ᱞᱩᱴᱟᱹᱣ ᱮᱫᱟ᱾ ᱛᱟᱦᱚᱞᱮ ᱦᱟᱸᱰᱮ ᱪᱟᱞᱟᱣ ᱠᱟᱛᱮ ᱪᱮᱫ ᱧᱟᱢᱟᱭ? ᱮᱴᱟᱜ ᱠᱚᱲᱟ ᱜᱤᱫᱽᱨᱟᱹ ᱥᱟᱞᱟᱜ ᱪᱟᱞᱟᱣ ᱠᱟᱛᱮ ᱪᱮᱫ ᱮ ᱧᱟᱢᱟ, ᱦᱮᱸ ᱥᱮ? ᱱᱚᱸᱰᱮ ᱜᱮᱛᱚ ᱧᱟᱢ ᱮᱫᱟ ᱯᱷᱮᱥᱤᱞᱤᱴᱤ ᱡᱚᱛᱚ ᱥᱮᱫ ᱨᱮᱱᱟᱜ᱾ ᱛᱟ ᱱᱚᱣᱟ ᱜᱮ ᱵᱮᱴᱟᱨ ᱮ ᱧᱟᱢ ᱮᱫᱟ᱾ ᱛᱟᱦᱚᱞᱮ ᱦᱟᱸᱰᱮ ᱡᱩᱫᱤ ᱪᱟᱞᱟᱣ ᱮᱱᱟ ᱮᱴᱟᱜ ᱠᱚᱲᱟ ᱜᱤᱫᱽᱨᱟᱹ ᱥᱟᱞᱟᱜ, ᱛᱟᱦᱚᱞᱮ ᱱᱚᱣᱟ ᱯᱷᱮᱥᱤᱞᱤᱴᱤ ᱫᱚ ᱵᱟᱭ ᱧᱟᱢ ᱞᱟᱜᱼᱟ᱾ ᱛᱟᱦᱚᱞᱮ ᱡᱚᱛᱚ ᱥᱮᱫ ᱜᱮ ᱰᱤᱢᱟᱜᱽ ᱠᱟᱛᱮ ᱯᱮ ᱠᱟᱹᱢᱤᱭᱮᱫ ᱛᱟᱵᱚᱱᱟ ᱱᱚᱝᱠᱟᱱ ᱠᱚ ᱠᱩᱲᱤ ᱜᱤᱫᱽᱨᱟᱹ᱾ ᱥᱩᱫᱷᱨᱟᱹᱜ ᱛᱟᱵᱚᱱ ᱯᱮ ᱱᱤᱛᱚᱜ ᱦᱚᱸ, ᱥᱩᱫᱷᱨᱟᱹᱜ ᱛᱟᱵᱚᱱ ᱯᱮ ᱡᱚᱛᱚ ᱦᱚᱲ ᱜᱮ, ᱦᱮᱸ ᱥᱮ ᱵᱟᱝ? ᱛᱚ ᱚᱠᱚᱭᱟᱜ ᱞᱟᱭᱤᱯᱷ ᱨᱮ ᱪᱮᱫ ᱞᱮᱠᱟ ᱦᱩᱭ ᱜᱚᱫᱚᱜ, ᱚᱱᱟ ᱫᱚ ᱞᱟᱹᱭ ᱫᱚ ᱵᱟᱝ ᱜᱟᱱᱚᱜᱼᱟ, ᱠᱤᱱᱛᱩ ᱥᱟᱱᱟᱢ ᱦᱚᱲ ᱜᱮ ᱥᱩᱫᱷᱨᱟᱹᱜ ᱞᱟᱹᱠᱛᱤ ᱠᱟᱱᱟ᱾ ᱛᱚ ᱚᱠᱚᱭᱟᱜ ᱞᱟᱭᱤᱯᱷ ᱥᱟᱞᱟᱜ ᱢᱟᱡᱟᱠ ᱦᱚᱸ ᱵᱟᱝ ᱞᱟᱹᱠᱛᱤ ᱠᱟᱱᱟ᱾ ᱤᱧ ᱫᱚ ᱚᱠᱚᱭᱟᱜ ᱞᱟᱭᱤᱯᱷ ᱥᱟᱞᱟᱜ ᱵᱟᱹᱧ ᱢᱟᱡᱟᱠ ᱮᱫᱟ, ᱠᱤᱱᱛᱩ ᱚᱠᱟ ᱥᱟᱹᱦᱤ ᱚᱠᱟ ᱜᱟᱞᱟᱛ ᱚᱱᱟᱧ ᱩᱫᱩᱜ ᱥᱚᱫᱚᱨᱮᱫ ᱛᱟᱵᱚᱱᱟ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱟᱢ ᱛᱮᱦᱮᱧ ᱮᱥᱴᱤ ᱦᱮᱨᱮᱞ ᱟᱢᱤᱧ ᱢᱮᱛᱟᱢ ᱠᱟᱱᱟ, ᱟᱢ 8 ᱫᱤᱱ ᱵᱷᱤᱛᱤᱨ ᱛᱮ ᱡᱩᱫᱤ ᱵᱟᱢ ᱦᱤᱡᱩᱜᱼᱟ, ᱛᱚᱵᱮ ᱠᱷᱟᱱ ᱫᱚ ᱟᱢ ᱫᱚ ᱥᱟᱠᱚᱢ ᱟᱨ ᱥᱟᱹᱲᱤ ᱦᱚᱨᱚᱜ ᱠᱟᱛᱮ ᱮᱢ ᱛᱟᱦᱮᱱᱟ ᱟᱢ ᱫᱚ, ᱵᱩᱡᱷᱟᱹᱣ? ᱛᱚ ᱢᱟᱱᱮ ᱟᱹᱰᱤ ᱠᱷᱟᱨᱟᱯ ᱵᱩᱡᱷᱟᱹᱜ ᱠᱟᱱᱟ, ᱮᱥᱴᱤ ᱦᱮᱨᱮᱞ ᱜᱚᱝᱠᱮ ᱱᱩᱱᱟᱹᱜ ᱢᱟᱱᱮ ᱵᱚᱠᱟ ᱪᱳᱫᱟ ᱠᱚ ᱢᱚᱱᱮ ᱵᱮᱱᱟ, ᱡᱟᱨ ᱡᱚᱱᱱᱮ ᱟᱫᱚ ᱱᱤᱡᱮᱨᱮᱱ ᱮᱨᱟ, ᱱᱤᱡᱮᱨᱮᱱ ᱵᱟᱹᱦᱩ ᱚᱱᱟ ᱦᱚᱸ᱾ ᱛᱚ ᱱᱚᱣᱟ ᱫᱚ ᱞᱟᱹᱭ ᱛᱮᱱᱟᱜ ᱪᱮᱫ ᱦᱚᱸ ᱵᱟᱹᱱᱩᱜᱼᱟ᱾ ᱛᱚ ᱱᱚᱝᱠᱟ ᱫᱚ ᱠᱚᱨᱟᱣ ᱩᱪᱤᱛ ᱵᱟᱝ ᱠᱟᱱᱟ, ᱠᱤᱱᱛᱩ ᱚᱠᱚᱭ ᱥᱟᱞᱟᱜ ᱪᱮᱫ ᱞᱮᱠᱟ ᱦᱩᱭ ᱜᱚᱫᱚᱜᱼᱟ, ᱚᱠᱚᱭᱟᱜ ᱠᱮᱨᱮᱠᱴᱟᱨ ᱪᱮᱫ ᱞᱮᱠᱟ, ᱚᱱᱟ ᱫᱚ ᱵᱩᱡᱩᱜᱚᱜᱼᱟ ᱨᱚᱲ ᱨᱮᱜᱮ᱾ ᱦᱚᱲ ᱫᱚ ᱨᱚᱲ ᱨᱮᱜᱮᱢ ᱩᱨᱩᱢ ᱠᱚᱣᱟ, ᱵᱮᱵᱚᱦᱟᱨ ᱨᱮᱜᱮᱢ ᱩᱨᱩᱢ ᱠᱚᱣᱟ, ᱪᱟᱞ ᱪᱚᱞᱚᱱ ᱨᱮᱜᱮᱢ ᱩᱨᱩᱢ ᱠᱚᱣᱟ, ᱚᱠᱚᱭᱟᱜ ᱥᱚᱵᱷᱟᱵ ᱪᱮᱫ ᱞᱮᱠᱟᱱᱟ, ᱚᱠᱚᱭ ᱦᱚᱲᱮ ᱪᱮᱫ ᱞᱮᱠᱟᱱᱟ, ᱦᱮᱸ ᱥᱮ ᱵᱟᱝ? ᱛᱚ ᱱᱚᱰᱮ ᱜᱮ ᱵᱩᱡᱩᱜᱚᱜ ᱠᱟᱱᱟ ᱡᱮ ᱮᱥᱴᱤ ᱦᱮᱨᱮᱞ ᱨᱮᱱ ᱣᱟᱭᱤᱯ ᱫᱚ ᱜᱟᱞᱟᱛ ᱜᱮᱭᱟ, ᱠᱤᱱᱛᱩ ᱥᱚᱢᱟᱫᱷᱟᱱ ᱫᱚ ᱪᱮᱫ ᱠᱟᱱᱟ ᱵᱟᱝ ᱠᱟᱱᱟ, ᱱᱚᱣᱟ ᱫᱚ ᱫᱤᱥᱚᱢ ᱦᱚᱲ ᱠᱚ ᱞᱟᱹᱭ ᱛᱟᱵᱚᱱᱟ᱾ ᱟᱨ ᱮᱥᱴᱤ ᱦᱮᱨᱮᱞ ᱪᱮᱫ ᱮ ᱠᱷᱚᱡᱚᱜ ᱠᱟᱱᱟ ᱵᱟᱭ ᱠᱷᱚᱡᱚᱜ ᱠᱟᱱᱟ, ᱚᱱᱠᱟ ᱞᱮᱠᱟ ᱥᱚᱢᱟᱫᱷᱟᱱ ᱦᱩᱭᱩᱜᱼᱟ, ᱦᱮᱸ ᱥᱮ? ᱛᱚ ᱱᱚᱣᱟ ᱫᱚ ᱟᱵᱚ ᱡᱟᱦᱟᱸ ᱵᱚᱱ ᱧᱮᱞ ᱧᱟᱢ ᱮᱫᱟ ᱚᱱᱟ ᱜᱮᱵᱚᱱ ᱞᱟᱹᱭ ᱮᱫᱟ, ᱦᱮᱸ ᱥᱮ ᱵᱟᱝ? ᱱᱚᱰᱮ ᱫᱚ ᱨᱟᱹᱜᱤ ᱟᱹᱲᱤᱥ ᱨᱮᱱᱟᱜ ᱫᱚ ᱪᱮᱫ ᱦᱚᱸ ᱵᱟᱝ ᱠᱟᱱᱟ᱾ ᱤᱧ ᱫᱚ ᱢᱟᱱᱮ ᱟᱵᱚ ᱫᱚ ᱥᱟᱱᱟᱢ ᱦᱚᱲ ᱜᱮ ᱫᱤᱥᱚᱢ ᱨᱮᱱᱟᱜ ᱡᱟ ᱦᱟᱞᱟᱛ ᱦᱩᱭᱩᱜ ᱠᱟᱱᱟ, ᱚᱠᱟ ᱥᱟᱹᱦᱤ ᱚᱠᱟ ᱜᱟᱞᱟᱛ, ᱱᱚᱣᱟ ᱜᱮᱵᱚᱱ ᱫᱤᱥᱚᱢ ᱥᱟᱢᱟᱝ ᱨᱮᱫᱚ ᱵᱚᱱ ᱥᱚᱫᱚᱨᱟ, ᱦᱮᱸ ᱥᱮ? ᱱᱚᱣᱟ ᱨᱮᱫᱚ ᱨᱟᱹᱜᱤ ᱟᱹᱲᱤᱥ ᱨᱮᱱᱟᱜ ᱪᱮᱫ ᱦᱚᱸ ᱵᱟᱝ ᱠᱟᱱᱟ᱾ ᱛᱚ ᱥᱟᱱᱟᱢ ᱦᱚᱲ ᱜᱮ ᱞᱟᱹᱭ ᱛᱟᱵᱚᱱ ᱯᱮ ᱚᱠᱟ ᱥᱟᱹᱦᱤ ᱚᱠᱟ ᱜᱟᱞᱟᱛ ᱠᱟᱱᱟ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱨ ᱜᱚᱰ ᱡᱚᱦᱟᱨ᱾ ᱟᱨ ᱢᱤᱫᱴᱮᱱ ᱠᱟᱛᱷᱟ ᱢᱩᱪᱟᱹᱫ ᱤᱧ ᱞᱟᱹᱭ ᱛᱟᱵᱚᱱᱟ, ᱡᱟᱦᱟᱸ ᱛᱤᱱᱟᱹᱜ ᱠᱚᱲᱟ ᱜᱤᱫᱽᱨᱟᱹ ᱠᱚ ᱢᱮᱱᱟᱜ ᱯᱮ ᱛᱟᱵᱚᱱᱟ, ᱫᱷᱳᱠᱟ ᱠᱚ ᱮᱢᱟ ᱯᱮ ᱠᱟᱱ ᱛᱟᱵᱚᱱᱟ, ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ, ᱟᱭᱳ ᱵᱟᱵᱟ, ᱵᱚᱭᱦᱟ ᱦᱩᱭᱩᱜ, ᱢᱤᱥᱨᱟ ᱦᱩᱭᱩᱜ, ᱟᱭᱳ ᱵᱟᱵᱟ ᱦᱩᱭᱩᱜ, ᱵᱟᱹᱦᱩ ᱦᱩᱭᱩᱜ, ᱜᱤᱫᱽᱨᱟᱹ ᱦᱩᱭᱩᱜ, ᱥᱮ ᱨᱤᱞᱮᱴᱤᱵᱷ ᱦᱩᱭᱩᱜ, ᱯᱮᱲᱟ ᱯᱚᱨᱵᱷᱩ ᱡᱟᱦᱟᱸᱭ ᱜᱮᱠᱚ ᱦᱩᱭᱮᱱ, ᱡᱟᱦᱟᱸᱭ ᱜᱮ ᱟᱢ ᱫᱷᱳᱠᱟ ᱠᱚ ᱮᱢᱟᱢ ᱠᱟᱱᱟ, ᱟᱢ ᱡᱩᱫᱤᱢ ᱵᱮᱱᱟᱜᱼᱟ, ᱱᱚᱢᱵᱚᱨ 1 ᱨᱳᱥᱴᱟᱨ ᱞᱮᱠᱟ ᱵᱮᱱᱟᱜ ᱢᱮ, ᱵᱟᱠᱷᱟᱱ ᱱᱚᱢᱵᱚᱨ 1 ᱵᱷᱞᱚᱜᱟᱨ ᱞᱮᱠᱟ ᱵᱮᱱᱟᱜ ᱢᱮ᱾ ᱴᱷᱤᱠ ᱜᱮᱭᱟ? ᱡᱟᱦᱟᱸ ᱛᱤᱱᱟᱹᱜ ᱠᱚᱥᱴᱚ ᱡᱟᱞᱟ ᱡᱚᱱᱛᱨᱚᱱᱟᱢ ᱧᱟᱢ ᱮᱫᱟ, ᱟᱞᱚᱢ ᱞᱟᱹᱭ ᱵᱟᱲᱟᱭᱟ, ᱟᱞᱚᱢ ᱥᱮᱭᱟᱨ ᱵᱟᱲᱟᱭᱟ, ᱪᱟᱯᱟᱣ ᱫᱚᱦᱚ ᱠᱟᱜ ᱢᱮ, ᱢᱮᱫ ᱫᱟᱜ ᱯᱩᱨᱟᱹ ᱚᱱᱟ ᱟᱴᱚᱠ ᱫᱚᱦᱚ ᱠᱟᱜ ᱢᱮ᱾ ᱚᱱᱟ ᱡᱟᱞᱟ ᱡᱚᱱᱛᱨᱚᱱᱟ ᱠᱚᱥᱴᱚ ᱠᱚ ᱪᱟᱯᱟᱣ ᱠᱟᱛᱮ ᱫᱚᱦᱚ ᱠᱟᱜ ᱢᱮ᱾ ᱢᱚᱱ ᱚᱱᱛᱚᱨ ᱠᱷᱚᱱ ᱟᱞᱚᱢ ᱥᱮᱭᱟᱨ ᱵᱟᱲᱟᱭᱟ᱾ ᱟᱢ ᱢᱟᱨᱟᱝ ᱡᱩᱫᱤ ᱵᱮᱱᱟᱜ ᱥᱟᱱᱟᱭᱮᱫ ᱢᱮ ᱠᱷᱟᱱ ᱫᱚ, ᱢᱟᱨᱟᱝ ᱠᱤᱪᱷᱩ ᱡᱩᱫᱤ ᱠᱚᱨᱟᱣ ᱥᱟᱱᱟᱭᱮᱫ ᱢᱮ ᱠᱷᱟᱱ ᱫᱚ, ᱟᱨ ᱡᱩᱫᱤ ᱟᱢ ᱟᱫᱢᱤ ᱞᱮᱠᱟ ᱵᱮᱱᱟᱜ ᱥᱟᱱᱟᱭᱮᱫ ᱢᱮᱭᱟ, ᱛᱟᱦᱮᱸ ᱥᱟᱱᱟᱭᱮᱫ ᱢᱮᱭᱟ, ᱛᱟᱦᱚᱞᱮ ᱫᱚ ᱥᱮᱭᱟᱨ ᱵᱟᱲᱟᱭ ᱢᱮ ᱡᱚᱛᱚ ᱠᱚᱥᱴᱚ ᱠᱚ, ᱡᱚᱛᱚ ᱦᱚᱲ ᱠᱚᱴᱷᱮᱱ ᱞᱟᱹᱭ ᱵᱟᱲᱟ ᱟᱠᱚ ᱢᱮ, ᱡᱚᱛᱚ ᱠᱤᱪᱷᱩ ᱩᱫᱩᱜ ᱵᱟᱲᱟᱭ ᱢᱮ, ᱫᱮᱠᱷᱟᱣᱟ ᱠᱚᱨᱟᱣ ᱢᱮ᱾ ᱟᱨ ᱡᱩᱫᱤ ᱢᱟᱨᱟᱝ ᱠᱤᱪᱷᱩ ᱠᱚᱨᱟᱣ ᱥᱟᱱᱟᱭᱮᱫ ᱢᱮᱭᱟ, ᱟᱨ ᱟᱢ ᱡᱩᱫᱤ ᱵᱚᱫᱞᱟᱣ ᱦᱟᱛᱟᱣ ᱥᱟᱱᱟᱭᱮᱫ ᱢᱮᱭᱟ, ᱠᱚᱥᱴᱚ ᱟᱢ ᱡᱟᱞᱟ ᱡᱚᱱᱛᱨᱚᱱᱟ ᱪᱟᱯᱟᱣ ᱠᱟᱛᱮ ᱫᱚᱦᱚ ᱠᱟᱜ ᱢᱮ᱾ ᱢᱤᱫ ᱫᱤᱱ ᱦᱤᱞᱳᱜ ᱮᱢᱚᱱ ᱫᱤᱱ ᱛᱮᱭᱟᱨ ᱠᱟᱛᱮ ᱟᱹᱜᱩᱭ ᱢᱮ, ᱠᱟᱹᱦᱱᱤ ᱵᱮᱱᱟᱣ ᱜᱚᱫᱚᱜᱼᱟ᱾ ᱮᱥᱴᱤ ᱦᱮᱨᱟᱞ ᱟᱨ ᱤᱱᱴᱟᱨᱱᱮᱥᱱᱟᱞ ᱵᱷᱞᱚᱜᱟᱨ ᱞᱚᱵᱚ ᱦᱟᱸᱥᱫᱟ ᱟᱨ ᱡᱚᱜᱚᱛᱯᱚᱛᱤ ᱵᱮᱥᱨᱟ ᱞᱮᱠᱟ᱾ ᱞᱮᱥᱟᱲᱦᱮᱫ ᱜᱮ ᱜᱚᱰ ᱡᱚᱦᱟᱨ᱾